ᱪᱟᱸᱫᱳ ᱵᱚᱸᱜᱟ, ᱛᱮᱦᱮᱧ ᱟᱹᱵᱤᱱ ᱴᱷᱮᱱ ᱢᱤᱫᱴᱤᱡ ᱜᱮ ᱱᱮᱦᱚᱨ, CSK ᱛᱮᱦᱮᱧ ᱯᱷᱟᱭᱱᱮᱞ ᱢᱮᱪ ᱨᱮ ᱫᱟᱲᱮᱜ ᱢᱟᱭ ᱜᱮ ᱟᱨ ᱫᱟᱲᱮ ᱠᱟᱭ ᱵᱤᱱ ᱜᱮ᱾ ᱡᱟᱭ ᱪᱮᱱᱱᱟᱭ ᱥᱩᱯᱟᱨ ᱠᱤᱝ᱾ ᱟᱨ ᱛᱮᱦᱮᱧ ᱚᱱᱠᱟᱱ ᱯᱚᱵᱤᱛᱨᱚ ᱡᱟᱭᱜᱟ ᱨᱮᱞᱤᱧ ᱦᱮᱡ ᱟᱠᱟᱱᱟ ᱜᱟᱹᱫᱤ ᱵᱟᱠᱷᱨᱟ᱾ ᱧᱮᱞ ᱫᱟᱲᱮᱭᱟᱜ ᱠᱟᱱᱟ, ᱦᱟᱱᱛᱮ ᱨᱮ ᱢᱚᱱᱫᱤᱨ ᱢᱮᱱᱟᱜᱼᱟ ᱟᱨ ᱱᱚᱛᱮ ᱦᱩᱭᱩᱜ ᱠᱟᱱᱟ ᱨᱟᱢ ᱛᱤᱨᱛᱷᱚ᱾ ᱦᱳᱭ᱾ ᱚᱱᱟ ᱛᱟᱞᱟ ᱠᱟᱱᱟ ᱟᱹᱰᱤ ᱥᱟᱺᱜᱤᱧ᱾ ᱟᱨ ᱦᱟᱱᱮ ᱥᱟᱢᱟᱱ ᱠᱚ ᱟᱹᱰᱤ ᱜᱟᱱ ᱞᱤᱧ ᱟᱹᱜᱩ ᱟᱠᱟᱫᱼᱟ᱾ ᱱᱚᱰᱮ ᱥᱟᱯᱷᱟ ᱞᱤᱧ ᱦᱮᱡ ᱟᱠᱟᱱᱟ, ᱡᱟᱦᱟᱸ ᱪᱮ ᱨᱟᱢ ᱛᱤᱨᱛᱷᱚ᱾ ᱟᱥᱟᱲ ᱫᱤᱱ ᱫᱚ ᱚᱸᱰᱮ ᱡᱟᱦᱟᱸ ᱫᱟᱜ ᱞᱤᱸᱜᱤᱱ ᱠᱟᱱᱟ, ᱜᱟᱲ ᱜᱟᱲ ᱚᱸᱰᱮ ᱜᱮ ᱞᱤᱸᱜᱤᱱᱟ, ᱯᱩᱨᱟᱹ ᱱᱚᱰᱮ ᱵᱚᱱᱱᱟ ᱩᱛᱟᱹᱨᱚᱜᱼᱟ᱾ ᱱᱚᱣᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱨᱟᱢ ᱛᱤᱨᱛᱷᱚ᱾ ᱪᱟᱸᱫᱚ ᱦᱟᱹᱥᱩᱨ ᱵᱮᱲᱟ ᱨᱮ ᱜᱟᱹᱫᱤ ᱦᱩᱭᱩᱜ ᱠᱟᱱᱟ, ᱛᱚ ᱯᱩᱨᱟᱹ ᱨᱟᱵᱟᱝ ᱨᱟᱵᱟᱝ ᱵᱩᱡᱷᱟᱹᱜ ᱠᱟᱱᱟ, ᱡᱷᱟᱠᱟᱥ ᱵᱩᱡᱷᱟᱹᱜ ᱠᱟᱱᱟ᱾ ᱟᱨ ᱦᱟᱱᱟ ᱦᱟᱱᱛᱮ ᱨᱮᱯᱮ ᱧᱮᱞ ᱫᱟᱲᱮᱭᱟᱜ ᱠᱟᱱᱟ, ᱚᱸᱰᱮ ᱦᱩᱭᱩᱜ ᱠᱟᱱᱟ ᱥᱤᱵᱚ ᱢᱚᱱᱫᱤᱨ, ᱯᱩᱨᱟᱹ ᱯᱚᱵᱤᱛᱨᱚ ᱯᱞᱮᱥ ᱠᱟᱱᱟ᱾ ᱡᱟᱦᱟᱸ ᱛᱤᱥ ᱱᱤᱭᱟᱹ ᱵᱟᱨ ᱱᱚᱛᱮ ᱠᱚ ᱡᱟᱦᱟᱸᱭ ᱠᱚᱯᱮ ᱦᱤᱡᱩᱜ ᱠᱟᱱᱟ ᱥᱤᱛᱩᱝ ᱵᱮᱲᱟ, ᱦᱮᱡ ᱧᱚᱜᱚᱜ ᱯᱮ ᱱᱚᱰᱮ, ᱜᱟᱹᱫᱤ ᱧᱚᱜᱚᱜ ᱯᱮ, ᱟᱹᱰᱤ ᱱᱟᱯᱟᱭ ᱨᱮᱭᱟᱲ ᱜᱮ ᱵᱩᱡᱷᱟᱹᱜᱼᱟ᱾ ᱱᱩᱠᱤᱱ ᱥᱟᱞᱟᱜ ᱞᱤᱧ ᱦᱮᱡ ᱟᱠᱟᱱᱟ᱾ ᱪᱟᱸᱫᱚ ᱦᱟᱹᱥᱩᱨ ᱧᱮᱞ ᱯᱮ, ᱛᱤᱱᱟᱹᱜ ᱱᱟᱯᱟᱭ ᱵᱩᱡᱷᱟᱹᱜ ᱠᱟᱱᱟ ᱦᱟᱱᱛᱮ ᱥᱟᱱᱥᱮᱴ, ᱯᱩᱨᱟᱹ ᱡᱷᱟᱠᱟᱥ᱾ ᱟᱨ ᱦᱟᱱᱟ ᱦᱟᱱᱛᱮ ᱨᱮ ᱢᱮᱱᱟᱜ ᱠᱚᱣᱟ᱾ ᱱᱚᱰᱮ ᱫᱚ ᱯᱨᱟᱭ ᱰᱮᱞᱤ ᱜᱮ ᱯᱩᱨᱟᱹ ᱵᱷᱤᱲ ᱜᱮ ᱛᱟᱦᱮᱱᱟ᱾ ᱦᱤᱡᱩᱜ ᱟᱠᱚ ᱱᱚᱰᱮ, ᱠᱨᱚᱠᱳᱰᱟᱭᱤᱞ ᱯᱟᱨᱠ ᱡᱮᱦᱮᱛᱩ ᱢᱮᱱᱟᱜᱼᱟ ᱪᱮ, ᱪᱮᱫ ᱛᱟᱭᱟᱱ ᱠᱚ ᱱᱚᱰᱮ ᱟᱹᱰᱤ ᱜᱟᱱ ᱠᱚ ᱟᱹᱥᱩᱞ ᱟᱠᱟᱫ ᱠᱚᱣᱟ, ᱚᱱᱟ ᱪᱮᱠᱟ ᱧᱮᱧᱮᱞ ᱡᱟᱣ ᱫᱷᱟᱨᱟ ᱜᱮ ᱱᱚᱰᱮ ᱦᱚᱲ ᱠᱚ ᱦᱤᱡᱩᱜᱼᱟ᱾ ᱦᱤᱡᱩᱜ ᱯᱮ ᱛᱟᱭᱟᱱ ᱧᱮᱞ᱾ ᱛᱟᱭᱟᱱ ᱧᱮᱞ ᱡᱩᱫᱤ ᱦᱤᱡᱩᱜ ᱥᱟᱱᱟ ᱯᱮᱭᱟ, ᱱᱚᱰᱮ ᱦᱤᱡᱩᱜ ᱯᱮ, ᱨᱟᱢ ᱛᱤᱨᱛᱷᱚ ᱟᱨ ᱤᱭᱟᱹ ᱥᱤᱢᱲᱤᱯᱟᱲ ᱵᱩᱨᱩ ᱥᱮᱱᱚᱜ ᱢᱟᱲᱟᱝ ᱨᱮ, ᱥᱤᱢᱲᱤᱯᱟᱲ ᱨᱮ ᱡᱟᱦᱟᱸ ᱡᱤᱱᱤᱥ ᱢᱮᱱᱟᱜᱼᱟ, ᱱᱚᱰᱮ ᱚᱱᱟ ᱡᱚᱛᱚ ᱢᱤᱫᱴᱤᱡ ᱯᱨᱚᱡᱮᱠᱴ ᱟᱠᱟᱨ ᱛᱮᱠᱚ ᱵᱮᱱᱟᱣ ᱟᱠᱟᱫᱼᱟ ᱠᱚ᱾ ᱢᱤᱭᱩᱡᱤᱭᱟᱢ ᱢᱮᱱᱟᱜᱼᱟ, ᱥᱤᱢᱲᱤᱯᱟᱲ ᱨᱮᱭᱟᱜ ᱢᱤᱭᱩᱡᱤᱭᱟᱢ ᱱᱚᱰᱮ ᱠᱚ ᱵᱮᱱᱟᱣ ᱟᱠᱟᱫᱼᱟ, ᱨᱟᱢ ᱛᱤᱨᱛᱷᱚ ᱨᱮ᱾ ᱱᱚᱛᱮ ᱨᱮ ᱢᱮᱱᱟᱜᱼᱟ, ᱚᱸᱰᱮ ᱢᱤᱫᱴᱤᱡ ᱚᱲᱟᱜ ᱢᱮᱱᱟᱜᱼᱟ, ᱚᱸᱰᱮ ᱠᱚ ᱵᱮᱱᱟᱣ ᱟᱠᱟᱫᱼᱟ, ᱫᱚᱦᱚ ᱟᱠᱟᱫᱼᱟ ᱠᱚ᱾ ᱦᱟᱹᱱᱠᱩ ᱯᱮ ᱧᱮᱞᱮᱫ ᱠᱚᱣᱟ ᱪᱮᱫ ᱞᱮᱠᱟ ᱵᱷᱤᱲᱚᱜ᱾ ᱱᱚᱰᱮ ᱫᱚ ᱤᱵᱷᱤᱱᱤᱝ ᱴᱟᱭᱤᱢ ᱨᱮᱫᱚ ᱯᱨᱟᱭ ᱛᱚ ᱯᱩᱨᱟᱹ ᱵᱷᱤᱲ ᱜᱮ ᱛᱟᱦᱮᱱᱟ, ᱦᱤᱡᱩᱜ ᱟᱠᱚ ᱩᱱᱠᱩ᱾ ᱦᱳᱭ, ᱢᱟ ᱛᱚᱵᱮ ᱛᱮᱦᱮᱧ ᱫᱚ ᱤᱱᱟᱹᱜ ᱨᱮᱜᱮ ᱠᱮᱪᱮᱫ ᱛᱟᱦᱮᱱ ᱠᱟᱱᱟ᱾ ᱵᱟᱭ ᱵᱟᱭ, ᱡᱚᱦᱟᱨ ᱜᱮ᱾ ᱜᱟᱹᱫᱷᱤ ᱠᱟᱛᱮ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ, ᱵᱟᱭ ᱵᱟᱭ᱾ ᱱᱚᱜᱼᱚ ᱱᱚᱝᱠᱟ ᱯᱩᱨᱟᱹ ᱡᱷᱟᱠᱟᱥ ᱥᱩᱨ ᱨᱮ ᱜᱟᱹᱫᱷᱤ ᱢᱮᱱᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ, ᱯᱩᱨᱟᱹ ᱡᱷᱟᱠᱟᱥ, ᱯᱩᱨᱟᱹ ᱜᱟᱹᱫᱷᱤ ᱵᱟᱠᱷᱟᱨ ᱯᱩᱨᱟᱹ ᱡᱷᱟᱠᱟᱥ᱾ ᱱᱤᱛᱚᱜ ᱞᱟᱥᱴ ᱱᱚᱰᱮ ᱯᱟᱨᱠ ᱡᱮᱛᱮ ᱯᱩᱨᱟᱹ ᱵᱮᱱᱟᱜ ᱱᱟᱦᱟᱜ, ᱵᱮᱱᱟᱣ ᱜᱟᱰᱟ ᱯᱟᱥᱴᱟ ᱨᱮ ᱯᱟᱨᱠ ᱢᱮᱱᱟᱜᱼᱟ, ᱯᱩᱨᱟᱹ ᱠᱚᱱᱥᱴᱨᱟᱠᱥᱚᱱ ᱪᱟᱹᱞᱩ ᱟᱠᱟᱱᱟ᱾ ᱱᱤᱭᱟᱹ ᱦᱤᱡᱩᱜ ᱠᱟᱱ ᱥᱟᱞ ᱵᱷᱤᱛᱨᱤ ᱨᱮ ᱯᱩᱨᱟᱹ ᱱᱟᱦᱟᱜ ᱠᱚ ᱠᱚᱢᱯᱞᱤᱴ ᱟᱠᱚ᱾ ᱟᱹᱰᱤ ᱱᱟᱯᱟᱭ ᱥᱤᱱᱟᱨᱤ ᱱᱟᱦᱟᱜ ᱠᱚ ᱵᱮᱱᱟᱣᱟ, ᱦᱤᱡᱩᱜ ᱯᱮ, ᱧᱮᱞ ᱤᱫᱤ ᱯᱮ᱾ ᱥᱤᱢᱲᱤᱯᱟᱲ ᱦᱤᱡᱩᱜ ᱢᱟᱲᱟᱝ ᱨᱮ ᱱᱚᱰᱮ ᱠᱟᱹᱡ ᱪᱮᱠ ᱤᱫᱤ ᱯᱮ, ᱱᱟᱯᱟᱭ ᱵᱩᱡᱷᱟᱹᱜᱼᱟ, ᱮᱱᱡᱚᱭ ᱤᱫᱤ ᱯᱮ ᱥᱟᱱᱥᱮᱴ᱾